ᱡᱚᱦᱟᱨ ᱜᱮ ᱜᱟᱛᱮ ᱠᱚ, ᱤᱧ ᱜᱮ ᱞᱚᱠᱥᱢᱚᱱ᱾ ᱟᱨ ᱛᱮᱦᱮᱧ ᱫᱚ ᱢᱚᱛᱞᱚᱵ ᱠᱤ ᱨᱮᱰᱤ ᱵᱟᱲᱟ ᱦᱩᱭᱱᱟ᱾ ᱟᱨ ᱱᱤᱛᱚᱜ ᱫᱚ ᱡᱷᱟᱲᱠᱷᱚᱸᱰ ᱛᱮ ᱪᱟᱞᱟᱜ ᱦᱩᱭᱩᱜ ᱠᱟᱱᱟ, ᱫᱷᱟᱱᱵᱟᱫᱽ ᱛᱮ, ᱡᱟᱦᱟᱸ ᱨᱮ ᱤᱧ ᱛᱟᱦᱮᱱ ᱦᱩᱭᱩᱜ ᱠᱟᱱᱟ᱾ ᱟᱨ ᱥᱚᱦᱨᱟᱭ ᱫᱚ ᱠᱟᱯᱷᱤ ᱮᱱᱡᱚᱭ ᱜᱮ ᱦᱩᱭ ᱵᱟᱲᱟᱭᱮᱱᱟ᱾ ᱟᱨ ᱠᱟᱯᱷᱤ ᱟᱯᱱᱟ ᱡᱚ ᱥᱠᱤᱞ ᱛᱟᱦᱮᱸ, ᱴᱮᱞᱮᱱᱴ ᱛᱟᱦᱮᱸ, ᱚᱱᱟ ᱦᱚᱸ ᱢᱚᱛᱞᱚᱵ ᱠᱤ ᱠᱷᱟᱱ ᱯᱤᱱᱮ ᱨᱮᱭᱟᱜ ᱤᱧ ᱫᱚ ᱟᱹᱰᱤ ᱜᱮ ᱢᱮᱱᱟᱜ ᱛᱤᱧᱟᱹ ᱥᱚᱠᱤᱧ᱾ ᱟᱫᱚ ᱚᱱᱟᱛᱮ ᱤᱧ ᱫᱚ ᱠᱤ ᱚᱱᱟ ᱨᱮ ᱵᱟᱱᱟᱣ ᱨᱮᱭᱟᱜ ᱦᱚᱸ ᱤᱧ ᱴᱷᱮᱱ ᱥᱠᱤᱞ ᱦᱚᱸ ᱢᱮᱱᱟᱜᱼᱟ᱾ ᱢᱚᱛᱞᱚᱵ ᱛᱤᱱᱟᱹᱜ ᱪᱟᱭᱱᱤᱡᱽ ᱟᱭᱴᱮᱢ ᱢᱮᱱᱟᱜᱼᱟ, ᱯᱷᱟᱥᱴ ᱯᱷᱩᱰ ᱛᱤᱱᱟᱹᱜ ᱢᱮᱱᱟᱜᱼᱟ, ᱚᱱᱟ ᱞᱟᱜᱽ ᱵᱷᱟᱜᱽ ᱡᱚᱛᱚᱜᱤᱧ ᱵᱟᱲᱟᱭᱟ᱾ ᱟᱨ ᱢᱚᱛᱞᱚᱵ ᱠᱤ ᱠᱷᱟᱱ ᱨᱮᱭᱟᱜ, ᱢᱚᱛᱞᱚᱵ ᱠᱤ ᱵᱟᱦᱨᱮ ᱠᱷᱟᱱ ᱨᱮᱭᱟᱜ ᱥᱚᱠᱤᱱ ᱦᱚᱸ ᱢᱮᱱᱟᱜ ᱛᱤᱧᱟᱹ, ᱚᱱᱟᱛᱮ ᱚᱱᱟ ᱵᱟᱱᱟᱣ ᱨᱮᱭᱟᱜ ᱦᱚᱸ᱾ ᱟᱫᱚᱧ ᱥᱚᱪᱟᱣ ᱠᱮᱫᱟ ᱠᱤ ᱵᱮᱴᱷᱮ ᱵᱮᱴᱷᱮ ᱭᱟ ᱠᱷᱟᱹᱞᱤ ᱦᱟᱱᱛᱮ ᱱᱟᱛᱮᱢ ᱠᱚᱭᱚᱜ ᱵᱟᱲᱟᱭᱟ, ᱛᱚ ᱪᱮᱫ ᱮᱢ ᱪᱮᱠᱟᱭᱟ? ᱛᱚ ᱪᱚᱞᱚ ᱥᱴᱚᱞ ᱜᱮ ᱱᱟᱥᱮᱱᱟᱜ ᱤᱧ ᱠᱷᱩᱞᱟᱹᱣᱟ᱾ ᱚᱱᱟᱛᱮ ᱥᱴᱚᱞ ᱠᱚᱧ ᱠᱷᱩᱞᱟᱹᱣ ᱵᱟᱲᱟ ᱠᱮᱫᱟ᱾ ᱟᱨ ᱛᱤᱱᱟᱹᱜ ᱤᱧ ᱤᱱᱵᱷᱮᱥᱴ ᱞᱮᱫᱟ, ᱚᱱᱟ ᱫᱚ ᱦᱮᱡ ᱮᱱ ᱛᱤᱧ ᱜᱮᱭᱟ᱾ ᱟᱨ ᱯᱷᱤᱨ ᱚᱱᱟ ᱠᱷᱚᱱ ᱠᱩᱪ ᱤᱭᱟᱹᱭᱮᱱᱟ᱾ ᱟᱨ ᱯᱷᱤᱨ ᱪᱮᱫ ᱠᱚ ᱢᱮᱛᱟᱜᱼᱟ, ᱟᱨ ᱯᱷᱤᱨ ᱠᱩᱪ ᱥᱟᱢᱟᱱ ᱠᱚ ᱥᱟᱨᱮᱡ ᱮᱱ ᱛᱤᱧᱟᱹ, ᱚᱱᱟ ᱨᱮᱫᱚ ᱚᱲᱟᱜ ᱨᱮ ᱢᱮᱱᱟᱜ ᱜᱮᱭᱟ ᱫᱚᱠᱟᱱ, ᱟᱫᱚ ᱚᱱᱟ ᱦᱟᱸᱜ ᱠᱩᱪ ᱥᱮᱞᱚᱜᱼᱟ, ᱟᱫᱚ ᱯᱷᱤᱨ ᱚᱱᱟ ᱠᱷᱚᱱ ᱠᱩᱪ ᱟᱨᱱᱤᱝ ᱦᱩᱭᱩᱜᱼᱟ᱾ ᱟᱨ ᱤᱧ ᱱᱤᱛᱚᱜ ᱨᱮᱰᱤ ᱵᱟᱲᱟ ᱦᱩᱭᱱᱟ, ᱨᱮᱰᱤ ᱵᱟᱲᱟ ᱦᱩᱭᱱᱟ ᱱᱤᱛᱚᱜ ᱱᱤᱭᱟᱹ ᱪᱷᱟᱛ ᱨᱮ, ᱟᱨ ᱥᱟᱱᱟᱢ ᱯᱮᱠᱤᱝ ᱵᱟᱲᱟ ᱦᱩᱭᱱᱟ᱾ ᱚᱲᱟᱜ ᱚᱲᱟᱜ ᱠᱚ ᱠᱩᱪ ᱠᱚ ᱮᱢ ᱵᱟᱲᱟ ᱠᱟᱫᱤᱧᱟ, ᱟᱨ ᱢᱚᱛᱞᱚᱵ ᱥᱚᱵᱽᱡᱤ ᱠᱚ ᱤᱭᱟᱹ ᱠᱚ ᱤᱫᱤ ᱢᱟ ᱦᱩᱭᱩᱜ ᱜᱮᱭᱟ᱾ ᱡᱟᱫᱟ ᱡᱟᱫᱟ 5 ᱜᱷᱚᱱᱴᱟ ᱨᱮᱭᱟᱜ ᱥᱟᱯᱷᱟᱨ ᱠᱟᱱᱟ, ᱴᱨᱮᱱ ᱛᱮ 5 ᱜᱷᱚᱱᱴᱟ, ᱵᱚᱞᱮ ᱛᱚ ᱡᱟᱫᱟ ᱥᱮ ᱡᱟᱫᱟ 6 ᱜᱷᱚᱱᱴᱟ ᱨᱮᱭᱟᱜ ᱠᱟᱱᱟ, ᱞᱮᱠᱤᱱ 5 ᱜᱷᱚᱱᱴᱟ ᱠᱮ ᱢᱟᱱ ᱪᱚᱞᱚ᱾ ᱟᱨ ᱯᱷᱤᱨ ᱱᱤᱛᱚᱜ ᱫᱚ ᱵᱚᱱ ᱪᱟᱞᱟᱜᱼᱟ᱾ ᱱᱟᱥᱛᱟ ᱵᱟᱲᱟ ᱠᱚ ᱥᱟᱱᱟᱢ ᱦᱩᱭᱱᱟ᱾ ᱟᱨ ᱚᱲᱟᱜ ᱨᱮ ᱛᱟᱦᱮᱸ ᱜᱮᱭᱟ ᱜᱟᱹᱰᱤ ᱠᱚ, ᱟᱫᱚ ᱢᱚᱛᱞᱚᱵ ᱠᱤ ᱥᱮᱛᱟᱜ ᱥᱮᱛᱟᱜ ᱠᱚ ᱪᱟᱞᱟᱣ ᱮᱱᱟ, ᱥᱠᱩᱴᱤ ᱛᱮ, ᱛᱚ ᱴᱤᱭᱩᱥᱚᱱ ᱠᱚᱠᱚ ᱪᱟᱞᱟᱣ ᱮᱱᱟ᱾ ᱟᱨ ᱱᱤᱛᱚᱜ ᱫᱚ ᱟᱛᱳ ᱨᱮᱱ ᱜᱮ ᱜᱟᱛᱮ ᱠᱚᱲᱟ ᱠᱚ, ᱩᱱᱠᱩ ᱠᱚ ᱯᱳᱸᱪᱷᱟᱣ ᱦᱚᱴᱚ ᱠᱟᱹᱧᱟ᱾ ᱩᱱᱠᱩ ᱫᱚ ᱛᱤᱥ ᱛᱤᱥ ᱠᱚ ᱦᱤᱡᱩᱜᱼᱟ ᱠᱟᱢ ᱨᱮ᱾ ᱦᱮᱸ, ᱢᱟ ᱵᱚᱱ ᱱᱤᱛᱚᱜ ᱵᱚᱱ ᱪᱟᱞᱟᱜᱼᱟ᱾ ᱧᱮᱞᱟᱵᱚᱱ ᱱᱤᱛᱚᱜ ᱫᱚ ᱟᱞᱮ ᱟᱛᱳ ᱨᱮᱭᱟᱜ ᱵᱷᱤᱭᱩ ᱦᱟᱸᱜ᱾ ᱟᱞᱮ ᱟᱛᱳ ᱟᱹᱰᱤ ᱤᱭᱟᱹ ᱜᱮᱭᱟ, ᱵᱟᱥᱛᱤ ᱜᱮᱭᱟ᱾ ᱵᱚᱞᱮ ᱛᱚ ᱢᱟᱱᱮ ᱠᱤ ᱟᱹᱰᱤ ᱜᱟᱱ ᱚᱲᱟᱜ ᱠᱚ ᱢᱮᱱᱟᱜ ᱛᱟᱞᱮᱭᱟ, ᱟᱹᱰᱤ ᱜᱟᱱ, ᱠᱭᱟ ᱵᱚᱞᱛᱮ, ᱨᱟᱹᱥᱤ ᱟᱛᱳ ᱠᱟᱱᱟ, ᱡᱮᱥᱮ ᱱᱟᱦᱤᱸ ᱵᱚᱞᱛᱮ ᱦᱮᱸ, ᱟᱹᱰᱤ ᱜᱷᱟᱱᱤ ᱟᱵᱟᱫᱤ ᱠᱟᱱᱟ, ᱛᱚ ᱨᱟᱹᱥᱤ ᱟᱛᱳ ᱠᱟᱱᱟ᱾ ᱟᱨ ᱥᱚᱦᱨᱟᱭ ᱨᱮ ᱟᱵᱚ ᱡᱳᱨ ᱥᱳᱨ ᱛᱮ ᱛᱮᱭᱟᱨᱤ ᱠᱚ ᱦᱩᱭᱩᱜ ᱠᱟᱱᱟ᱾ ᱟᱨ ᱡᱚᱛᱚ ᱦᱚᱲ ᱞᱟᱜᱽᱵᱷᱟᱜᱽ ᱛᱤᱱᱟᱹᱜ ᱦᱟᱥᱟ ᱚᱲᱟᱜ ᱠᱚ ᱢᱮᱱᱟᱜ ᱛᱟᱠᱚᱣᱟ, ᱩᱱᱠᱩ ᱠᱚᱫᱚ ᱠᱚ ᱡᱮᱨᱮᱲ ᱵᱟᱲᱟ ᱠᱮᱫᱟ ᱟᱨ ᱠᱚ ᱤᱭᱟᱹ ᱵᱟᱲᱟ ᱠᱮᱫᱟ᱾ ᱟᱨ ᱯᱷᱤᱨ ᱵᱷᱤ ᱟᱨ ᱥᱟᱨᱮᱡ ᱵᱟᱲᱟᱣ ᱠᱟᱱᱟ, ᱚᱱᱟ ᱠᱚ ᱦᱟᱸᱜ ᱯᱚᱛᱟᱣ ᱨᱮᱭᱟᱜ ᱦᱩᱭᱩᱜᱼᱟ᱾ ᱟᱛᱳ ᱥᱚᱦᱨᱟᱭ ᱦᱤᱡᱩᱜ ᱠᱟᱱᱟ, ᱚᱱᱟ ᱞᱟᱹᱜᱤᱫ᱾ ᱱᱤᱛ ᱫᱚ ᱚᱲᱟᱜ ᱠᱷᱚᱱ ᱩᱰᱩᱠᱚᱜ ᱠᱟᱱᱟ᱾ ᱱᱚᱣᱟᱴᱟᱜ ᱯᱮ ᱧᱮᱞᱟ, ᱱᱚᱣᱟ ᱫᱚ ᱮᱠᱴᱩ ᱚᱲᱟᱜ ᱠᱟᱱ ᱛᱟᱞᱮᱭᱟ, ᱯᱟᱠᱟ ᱚᱲᱟᱜ᱾ ᱟᱨ ᱮᱠᱴᱩ ᱫᱚ ᱦᱟᱸᱰᱮ ᱢᱮᱱᱟᱜ ᱛᱟᱞᱮᱭᱟ᱾ ᱟᱨ ᱟᱞᱮ ᱟᱛᱳ ᱨᱮ ᱱᱤᱛᱚᱜ ᱵᱟᱥᱛᱤ ᱯᱮ ᱧᱮᱞ ᱫᱟᱲᱮᱭᱟᱜᱼᱟ, ᱠᱟᱯᱷᱤ ᱤᱭᱟᱹ ᱜᱮᱭᱟ, ᱨᱟᱹᱥᱤ ᱟᱛᱳ ᱠᱟᱱ ᱛᱟᱞᱮᱭᱟ᱾ ᱟᱨ ᱞᱟᱜᱽᱵᱷᱟᱜᱽ ᱱᱤᱛᱚᱜ ᱥᱮᱛᱟᱜ ᱨᱮᱭᱟᱜ ᱴᱟᱭᱤᱢ ᱠᱟᱱᱟ, ᱡᱚᱛᱚ ᱦᱚᱲ ᱟᱯᱱᱟ ᱟᱯᱱᱟ ᱠᱟᱢ ᱞᱟᱹᱜᱤᱫ ᱠᱚ ᱩᱰᱩᱠᱚᱜ ᱠᱟᱱᱟ᱾ ᱠᱟᱯᱷᱤ ᱥᱮᱛᱟᱜ ᱥᱮᱛᱟᱜ ᱠᱩᱣᱟᱥᱟ ᱨᱮᱭᱟᱜ ᱴᱟᱭᱤᱢ ᱛᱟᱦᱮᱸᱜ, ᱡᱚᱛᱚ ᱦᱚᱲ ᱟᱯᱱᱟ ᱟᱯᱱᱟ ᱚᱲᱟᱜ ᱠᱷᱚᱱ ᱠᱚ ᱩᱰᱩᱠᱟᱜ ᱠᱟᱱ ᱛᱟᱦᱮᱸᱜᱼᱟ᱾ ᱟᱨ ᱵᱚᱱ ᱧᱮᱞ ᱫᱟᱲᱮᱭᱟᱜᱼᱟ, ᱱᱚᱣᱟ ᱫᱚ ᱦᱟᱸᱰᱮ ᱠᱷᱚᱱ ᱱᱚᱰᱮ ᱦᱟᱹᱵᱤᱡ ᱟᱞᱮ ᱟᱛᱳ ᱠᱟᱱ ᱜᱮᱭᱟ᱾ ᱟᱨ ᱯᱷᱤᱨ ᱵᱚᱱ ᱧᱮᱞ ᱫᱟᱲᱮᱭᱟᱜᱼᱟ, ᱟᱞᱮ ᱟᱛᱳ ᱫᱚ ᱟᱹᱰᱤ ᱨᱟᱹᱥᱤ ᱟᱛᱳ ᱠᱟᱱᱟ᱾ ᱟᱨ ᱱᱚᱣᱟ ᱨᱮᱜᱮ ᱩᱯᱚᱨ ᱥᱮ ᱞᱮᱠᱮ ᱱᱤᱪᱮ ᱛᱟᱠ ᱦᱟᱸᱰᱮ ᱦᱟᱹᱵᱤᱡ ᱤᱭᱟᱹ ᱥᱚᱨᱦᱟᱭ ᱞᱮ ᱮᱱᱮᱡᱼᱟ ᱱᱚᱣᱟ ᱠᱩᱞᱦᱤ ᱨᱮᱜᱮ᱾ ᱟᱨ ᱱᱚᱰᱮ ᱦᱟᱹᱵᱤᱡ ᱫᱚ ᱟᱞᱮ ᱟᱛᱳ ᱠᱟᱱ ᱜᱮᱭᱟ᱾ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱞᱟᱜᱟᱣ ᱠᱟᱱᱟ ᱟᱞᱮ ᱟᱛᱳ ᱨᱮᱭᱟᱜ ᱵᱳᱨᱰ ᱫᱚ᱾ ᱟᱨ ᱯᱷᱤᱨ ᱱᱚᱰᱮ ᱠᱷᱚᱱ ᱫᱚ ᱪᱟᱞᱟᱣ ᱦᱩᱭᱩᱜ ᱠᱟᱱᱟ᱾ ᱱᱚᱣᱟ ᱫᱚ ᱢᱟᱨᱠᱮᱴ ᱣᱟᱞᱟ ᱨᱳᱰ ᱠᱟᱱ ᱛᱟᱞᱮᱭᱟ᱾ ᱠᱚᱢ ᱥᱮ ᱠᱚᱢ 3 ᱠᱤᱞᱳᱢᱤᱴᱟᱨ ᱢᱮᱱᱟᱜᱼᱟ ᱟᱞᱮ ᱟᱛᱳ ᱠᱷᱚᱱ᱾ ᱟᱨ ᱱᱚᱝᱠᱟ ᱛᱮᱜᱮ ᱪᱟᱞᱟᱣ ᱦᱩᱭᱩᱜ ᱠᱟᱱᱟ᱾ ᱦᱟᱞ ᱯᱷᱤᱞᱦᱟᱞ ᱠᱚ ᱨᱳᱰ ᱠᱚ ᱵᱮᱱᱟᱣ ᱠᱮᱫᱟ, ᱠᱟᱯᱷᱤ ᱟᱪᱪᱷᱟ ᱦᱩᱭᱩᱜ ᱠᱟᱱᱟ᱾ ᱟᱨ ᱱᱤᱛᱚᱜ ᱡᱟᱦᱟᱸᱭ ᱡᱟᱦᱟᱸᱭ ᱦᱩᱲᱩ ᱠᱚ ᱵᱟᱠᱚ ᱫᱟᱞ ᱟᱠᱟᱫ ᱛᱟᱦᱮᱱᱟ, ᱠᱚ ᱫᱟᱞ ᱵᱟᱲᱟᱭᱮᱫᱟ᱾ ᱟᱨ ᱜᱩᱦᱩᱢ ᱠᱚ ᱪᱟᱥ ᱵᱟᱲᱟᱣ ᱠᱟᱱᱟ ᱟᱞᱮ ᱥᱮᱫ᱾ ᱟᱨ ᱠᱟᱯᱷᱤ ᱟᱪᱪᱷᱟ ᱞᱟᱜᱟᱜ ᱠᱟᱱ ᱛᱟᱦᱮᱸᱜᱼᱟ, ᱞᱮᱠᱤᱱ ᱥᱮᱛᱟᱜ ᱥᱮᱛᱟᱜ ᱨᱮᱭᱟᱜ ᱢᱳᱥᱚᱢ ᱠᱟᱯᱷᱤ ᱴᱷᱟᱱᱰᱟ ᱞᱟᱜᱟᱜ ᱠᱟᱱ ᱛᱟᱦᱮᱸᱜᱼᱟ, ᱠᱟᱯᱷᱤ ᱡᱟᱫᱟ᱾ ᱟᱨ ᱡᱟᱦᱟᱸᱭ ᱜᱟᱹᱰᱤ ᱩᱱᱤ ᱵᱚᱭᱦᱟᱭ ᱪᱟᱹᱞᱩᱭᱮᱫ ᱛᱟᱦᱮᱸᱫ, ᱩᱱᱤ ᱦᱚᱸ ᱢᱮᱱᱫᱟ ᱠᱤ ᱠᱟᱯᱷᱤ ᱡᱟᱫᱟ ᱦᱟᱛ ᱤᱭᱟᱹ ᱴᱷᱟᱱᱰᱟ ᱞᱟᱜᱟᱜ ᱠᱟᱱᱟ, ᱵᱟᱭ ᱦᱚᱨᱚᱜ ᱵᱟᱲᱟ ᱟᱠᱟᱫᱟ ᱫᱟᱥᱛᱟᱱᱟ ᱠᱚᱫᱚ᱾ ᱟᱨ ᱞᱤᱧ ᱪᱟᱞᱟᱜ ᱠᱟᱱᱟ᱾ ᱟᱨ ᱱᱤᱛ ᱫᱚ ᱤᱧ ᱦᱚᱸ ᱯᱩᱨᱟᱹ ᱮᱠᱫᱚᱢ ᱴᱷᱟᱱᱰᱟ ᱨᱮᱭᱟᱜ ᱤᱧ ᱤᱱᱡᱚᱭ ᱤᱫᱤᱭᱮᱫ ᱛᱟᱦᱮᱸᱫ᱾ ᱟᱨ ᱵᱚᱱ ᱧᱮᱞ ᱫᱟᱲᱮᱭᱟᱜᱼᱟ ᱠᱟᱯᱷᱤ ᱡᱟᱫᱟ ᱦᱟᱣᱟ ᱞᱟᱜᱟᱜ ᱠᱟᱱᱟ ᱯᱷᱮᱥ ᱨᱮ, ᱯᱩᱨᱟᱹ ᱴᱷᱟᱱᱰᱤ ᱴᱷᱟᱱᱰᱤ᱾ ᱮᱠ ᱫᱚ ᱵᱟᱠᱚ ᱢᱮᱱᱟ, ᱠᱷᱩᱥᱤ ᱦᱚᱸ ᱟᱴᱠᱟᱨᱟᱜ ᱠᱟᱱ ᱛᱟᱦᱮᱸᱜᱼᱟ, ᱟᱨ ᱮᱠ ᱵᱚᱞᱮ ᱛᱚ ᱠᱤ ᱛᱟᱵᱤᱭᱚᱛ ᱠᱷᱟᱨᱟᱯ ᱨᱮᱭᱟᱜ ᱦᱚᱸ ᱰᱟᱨ ᱛᱟᱦᱮᱸᱜᱼᱟ᱾ ᱠᱟᱯᱷᱤ ᱡᱟᱫᱟ ᱯᱷᱮᱥ ᱨᱮ ᱦᱟᱣᱟ ᱞᱟᱜᱟᱜ ᱠᱟᱱ ᱛᱟᱦᱮᱸᱜᱼᱟ᱾ ᱡᱟᱦᱟᱸᱭ ᱡᱟᱦᱟᱸᱭ ᱵᱚᱱ ᱵᱟᱭᱤᱠ ᱠᱚᱵᱚᱱ ᱪᱟᱹᱞᱩ ᱵᱟᱲᱟᱭᱮᱫᱟ, ᱚᱱᱟ ᱢᱟᱵᱚᱱ ᱵᱟᱲᱟᱭ ᱜᱮ᱾ ᱦᱩᱭᱱᱟ, ᱱᱚᱣᱟ ᱫᱚ ᱟᱞᱮ ᱤᱭᱟᱹ ᱨᱮᱭᱟᱜ ᱠᱟᱱᱟ, ᱦᱚᱥᱯᱤᱴᱟᱞ ᱠᱟᱱᱟ, ᱜᱚᱵᱷᱚᱨᱱᱢᱮᱱᱴ ᱦᱚᱥᱯᱤᱴᱟᱞ᱾ ᱟᱨ ᱱᱚᱰᱮ ᱡᱟᱥᱴ ᱱᱚᱰᱮ ᱜᱮ, ᱱᱚᱣᱟ ᱫᱚ ᱴᱳᱴᱳ ᱥᱴᱮᱱᱰ ᱠᱚ ᱢᱮᱱᱟᱜᱼᱟ᱾ ᱟᱨ ᱟᱞᱮᱭᱟᱜ ᱤᱭᱟᱹ ᱨᱮᱭᱟᱜ ᱱᱚᱛᱮ ᱮᱱᱴᱨᱤᱭᱟᱞᱮ, ᱚᱱᱟ ᱟᱹᱛᱩ ᱨᱮᱭᱟᱜ ᱱᱚᱰᱮ ᱟᱢᱵᱮᱫᱠᱚᱨ ᱪᱚᱠ ᱱᱚᱰᱮ ᱢᱮᱱᱟᱜᱼᱟ᱾ ᱵᱟᱥ ᱥᱴᱮᱱᱰ ᱨᱮ ᱦᱮᱡ ᱠᱟᱛᱮ, ᱱᱚᱣᱟ ᱫᱚ ᱟᱞᱮ ᱴᱷᱮᱱᱟᱜ ᱵᱟᱥ ᱥᱴᱮᱱᱰ ᱠᱟᱱᱟ᱾ ᱚᱱᱟ ᱵᱟᱜᱟᱞ ᱨᱮ ᱡᱚ ᱢᱟᱨᱠᱮᱴ ᱢᱮᱱᱟᱜᱼᱟ, ᱚᱱᱟ ᱞᱟᱜᱟᱣ ᱠᱟᱱᱟ᱾ ᱟᱨ ᱤᱧ ᱡᱚᱧ ᱫᱩᱲᱩᱵ ᱠᱟᱱᱟ ᱱᱚᱣᱟ ᱤᱭᱟᱹ ᱨᱮᱫᱚ, ᱜᱚᱵᱷᱚᱨᱱᱢᱮᱱᱴ ᱵᱟᱥ ᱨᱮ᱾ ᱱᱚᱣᱟ ᱢᱟ ᱥᱤᱥᱟ ᱜᱮ ᱵᱟᱝ ᱛᱟᱦᱮᱸ, ᱯᱩᱨᱟᱹ ᱤᱭᱟᱹ ᱜᱮ ᱨᱟᱹᱯᱩᱫ ᱠᱟᱱ ᱛᱟᱦᱮᱸᱜᱼᱟ᱾ ᱟᱫᱚ ᱤᱧ ᱫᱚ ᱚᱱᱟ ᱤᱭᱟᱹᱛᱮ ᱮᱠᱫᱚᱢ ᱯᱩᱨᱟᱹ ᱮᱠᱫᱚᱢ ᱢᱟᱯᱞᱟᱨ ᱠᱚ ᱤᱭᱟᱹ ᱠᱟᱛᱮ ᱫᱩᱲᱩᱵ ᱠᱟᱱ ᱛᱟᱦᱮᱸᱧ, ᱛᱟᱠᱤ ᱤᱧ ᱫᱚ ᱦᱟᱣᱟ ᱵᱟᱝ ᱞᱟᱜᱟᱣ ᱤᱧᱟᱹ᱾ ᱧᱮᱞ ᱫᱟᱲᱮ ᱟᱠᱚ ᱵᱚᱱ ᱠᱚ ᱞᱟᱜᱽ ᱵᱷᱟᱜᱽ ᱦᱚᱲ ᱠᱚ ᱫᱩᱲᱩᱵ ᱵᱟᱲᱟᱭ ᱠᱟᱱ ᱜᱮᱭᱟ᱾ ᱟᱨ ᱱᱚᱣᱟ ᱵᱟᱥ ᱫᱚ ᱱᱚᱰᱮ ᱠᱷᱚᱱ ᱫᱚ 9 ᱵᱟᱡᱮ ᱠᱷᱩᱞᱟᱹᱜ ᱠᱟᱱᱟ, 9:20 ᱨᱮ ᱢᱚᱨᱱᱤᱝ ᱴᱟᱭᱤᱢ ᱨᱮ᱾ ᱯᱷᱤᱨ ᱱᱚᱣᱟ ᱫᱚ ᱟᱞᱮ ᱮᱨᱤᱭᱟ ᱨᱮᱭᱟᱜ ᱵᱤᱨ ᱧᱟᱢᱚᱜ ᱠᱟᱱᱟ, ᱡᱚ ᱠᱚ ᱢᱮᱛᱟᱜᱼᱟ ᱠᱷᱩᱨᱱᱟᱹ ᱵᱤᱨ, ᱡᱚ ᱦᱚᱲ ᱛᱮᱫᱚ, ᱟᱨ ᱤᱭᱟᱹ ᱛᱮ ᱫᱤᱠᱩ ᱫᱚᱠᱚ ᱢᱮᱛᱟᱜᱼᱟ ᱵᱷᱤᱢ ᱵᱟᱸᱫᱷ, ᱡᱚ ᱱᱚᱰᱮ ᱜᱚᱨᱚᱢ ᱯᱟᱱᱤ ᱩᱰᱩᱠᱚᱜ ᱠᱟᱱᱟ᱾ ᱟᱹᱰᱤ ᱪᱮᱛᱟᱱ ᱱᱚᱰᱮ ᱠᱚ ᱦᱤᱡᱩᱜ ᱠᱟᱱᱟ, ᱵᱚᱦᱚᱭᱚᱜ ᱵᱚᱞᱮ ᱭᱟ ᱰᱟᱹᱵᱽᱨᱟᱹᱜ ᱵᱚᱞᱮ, नहाने के लिए यहाँ काफ़ी लोग आते हैं ठंडी में। और यहाँ देख सकते हैं पूरा धीरे धीरे कुहासा बढ़ते ही जा रहा है, एकदम धीरे धीरे काफ़ी ज़्यादा कुहासा ᱵᱟᱲᱦᱟᱜ ᱠᱟᱱᱟ᱾ ᱟᱨ ᱟᱞᱮ ᱮᱨᱤᱭᱟ ᱨᱮᱫᱚ ᱵᱟᱝ ᱛᱟᱦᱮᱸᱜᱼᱟ, ᱱᱚᱛᱮ ᱟᱞᱮ ᱡᱮᱞᱟ ᱨᱮᱫᱚ ᱵᱟᱝ ᱛᱟᱦᱮᱸᱜᱼᱟ, ᱮᱴᱟᱜ ᱡᱮᱞᱟ ᱤᱭᱟᱹ ᱨᱮᱱᱟᱜ ᱵᱚᱞᱚᱭᱮᱱᱟ, ᱟᱫᱚ ᱵᱤᱨ ᱯᱟᱨᱚᱢᱮᱱᱟ᱾ ᱚᱱᱟ ᱛᱮᱫᱚ ᱠᱟᱯᱷᱤ ᱡᱟᱫᱟ ᱠᱩᱣᱟᱥᱟ ᱦᱩᱭᱩᱜ ᱠᱟᱱ ᱛᱟᱦᱮᱸᱜᱼᱟ᱾ ᱤᱧ ᱡᱚ ᱥᱤᱴ ᱨᱤᱧ ᱫᱩᱲᱩᱵ ᱠᱟᱱ ᱛᱟᱦᱮᱸᱜᱼᱟ, ᱚᱱᱟ ᱥᱤᱴ ᱨᱮ ᱯᱩᱨᱟᱹ ᱥᱮ ᱣᱤᱱᱰᱳ ᱥᱤᱥᱟ ᱜᱮ ᱜᱟᱭᱮᱵ ᱟᱠᱟᱱ ᱛᱟᱦᱮᱸᱜᱼᱟ᱾ ᱟᱨ ᱠᱟᱯᱷᱤ ᱡᱟᱫᱟ ᱴᱷᱟᱱᱰᱟ ᱞᱟᱜᱟᱣᱤᱧ ᱠᱟᱱ ᱛᱟᱦᱮᱸᱜᱼᱟ᱾ ᱚᱱᱟᱛᱮ ᱵᱟᱠᱚ ᱢᱮᱱᱟ, ᱡᱟᱹᱢᱩᱭ ᱥᱴᱮᱥᱚᱱ ᱦᱮᱡ ᱦᱩᱭᱱᱟ᱾ ᱠᱟᱯᱷᱤ ᱡᱟᱫᱟ ᱱᱚᱰᱮ ᱫᱚ ᱤᱭᱟᱹ ᱜᱮᱭᱟ, ᱠᱩᱣᱟᱥᱟ ᱢᱮᱱᱟᱜᱼᱟ, ᱴᱷᱟᱱᱰᱟ ᱠᱟᱯᱷᱤ ᱡᱟᱫᱟ ᱵᱟᱲᱦᱟᱣ ᱠᱮᱫᱟ᱾ ᱱᱤᱛ ᱵᱚᱱ ᱧᱮᱞ ᱫᱟᱲᱮᱭᱟᱜᱼᱟ ᱠᱤ ᱠᱟᱯᱷᱤ ᱡᱟᱫᱟ ᱠᱩᱣᱟᱥᱟ ᱦᱩᱭ ᱠᱟᱱᱟ᱾ ᱟᱨ ᱢᱳᱥᱚᱢ ᱦᱚᱸ ᱢᱚᱛᱞᱚᱵ ᱠᱤ ᱴᱨᱮᱱ 1 ᱜᱷᱚᱱᱴᱟ ᱞᱮᱴ ᱢᱮᱱᱟᱜᱼᱟ᱾ ᱟᱨ ᱚᱲᱟᱜ ᱠᱷᱚᱱ ᱢᱤᱫᱴᱟᱝ ᱚᱱᱟ ᱵᱚᱨᱟ ᱠᱚ ᱠᱚᱞ ᱟᱠᱟᱫᱤᱧᱟ, ᱱᱚᱣᱟᱴᱟᱜ, ᱱᱚᱣᱟ ᱠᱚ ᱠᱚᱞ ᱟᱠᱟᱫᱤᱧᱟ ᱠᱚ, ᱚᱱᱟ ᱠᱤ ᱜᱚᱜᱚᱣᱟᱜ ᱫᱩᱞᱟᱹᱲ ᱫᱚ ᱡᱟᱦᱟᱸ ᱞᱮᱠᱟ ᱠᱟᱛᱮ ᱡᱟᱦᱟᱸ ᱛᱤᱱᱟᱹᱜ ᱢᱟᱨᱠᱮᱴ ᱨᱮ ᱥᱟᱢᱟᱱ ᱦᱚᱸ ᱥᱮ ᱥᱚᱵᱽᱡᱤ ᱦᱚᱸ ᱧᱟᱢᱚᱜ ᱨᱮᱦᱚᱸ, ᱢᱚᱛᱞᱚᱵ ᱠᱤ ᱚᱲᱟᱜ ᱨᱮ ᱛᱤᱱᱟᱹᱜ ᱥᱚᱵᱽᱡᱤ ᱠᱚ ᱛᱟᱦᱮᱸ, ᱤᱭᱟᱹ ᱠᱚ ᱛᱟᱦᱮᱸ, ᱥᱟᱱᱟᱢ ᱵᱚᱨᱟ ᱨᱮ ᱤᱭᱟᱹ ᱠᱟᱛᱮ ᱮᱢᱟᱫᱤᱧᱟ᱾ ᱢᱮᱛᱟᱫᱤᱧ ᱵᱟᱹᱧ ᱤᱫᱤᱭᱟ, ᱯᱷᱤᱨ ᱵᱷᱤ ᱢᱮᱛᱟᱫᱤᱧᱟ ᱠᱚ᱾ ᱟᱨ ᱛᱮᱦᱮᱧᱟᱜ ᱞᱩᱠ ᱫᱚ ᱱᱚᱝᱠᱟ ᱦᱩᱭ ᱪᱟᱵᱟᱣ ᱠᱟᱱᱟ, ᱠᱟᱯᱷᱤ ᱮᱠᱫᱚᱢ ᱠᱭᱟ ᱵᱚᱞᱛᱮ ᱦᱮᱸ ᱴᱷᱟᱱᱰᱟ ᱥᱮ ᱵᱟᱨᱭᱟ ᱯᱮᱭᱟᱧ ᱦᱟᱛᱟᱣ ᱠᱟᱫᱟ, ᱤᱭᱟᱹ ᱦᱚᱨᱚᱜ ᱠᱟᱫᱟ ᱢᱟᱯᱞᱟᱨ᱾ ᱟᱨ ᱯᱷᱤᱨ ᱱᱚᱝᱠᱟᱛᱮ ᱟᱫᱚ ᱠᱟᱯᱷᱤ ᱡᱟᱫᱟ ᱴᱷᱟᱱᱰᱟ ᱦᱩᱭᱱᱟ, ᱢᱳᱥᱚᱢ ᱠᱚ ᱟᱹᱰᱤ ᱡᱟᱫᱟ ᱤᱭᱟᱹᱭᱮᱱᱟ᱾ ᱫᱷᱟᱱᱵᱟᱫᱽ ᱥᱴᱮᱥᱚᱱ ᱥᱮᱴᱮᱨ ᱦᱩᱭᱱᱟ᱾ ᱛᱮᱦᱮᱧ ᱫᱚ ᱟᱹᱰᱤ ᱜᱮ ᱡᱟᱫᱟ, ᱛᱮᱦᱮᱧ ᱫᱚ ᱴᱨᱮᱱ ᱨᱮᱫᱚ ᱥᱟᱠᱨᱟᱛ ᱤᱭᱟᱹᱛᱮ ᱛᱟᱵᱮᱱ ᱠᱚ, ᱢᱩᱲᱤ ᱠᱚ, ᱥᱟᱱᱟᱢ ᱠᱚ ᱠᱚ ᱤᱫᱤᱭᱮᱫᱟ ᱟᱯᱱᱟ ᱟᱯᱱᱟ ᱵᱚᱭᱦᱟ ᱴᱷᱮᱡ, ᱢᱤᱥᱨᱟ ᱴᱷᱮᱡ᱾ ᱟᱨ ᱤᱧ ᱦᱚᱸ ᱚᱲᱟᱜ ᱠᱷᱚᱱ ᱜᱮ ᱛᱟᱵᱮᱱ ᱠᱚ, ᱤᱭᱟᱹ ᱠᱚᱠᱚ ᱠᱳᱞ ᱵᱟᱲᱟ ᱠᱟᱹᱫᱤᱧᱟ᱾ ᱟᱞᱮ ᱵᱤᱦᱟᱨ ᱨᱮᱱ ᱫᱚ ᱡᱮᱭᱥᱮ ᱞᱟᱭ ᱢᱩᱲᱤ, ᱥᱟᱱᱟᱢᱟᱜ ᱵᱟᱱᱟᱜ ᱛᱟᱦᱮᱸ ᱛᱟᱵᱮᱱ ᱠᱚ, ᱛᱚ ᱚᱱᱟ ᱠᱚᱠᱚ ᱠᱳᱞ ᱵᱟᱲᱟ ᱠᱟᱹᱫᱤᱧᱟ᱾ ᱟᱨ ᱠᱩᱪ ᱠᱩᱪ ᱥᱟᱢᱟᱱ ᱠᱚ ᱠᱳᱞ ᱵᱟᱲᱟ ᱠᱟᱹᱫᱤᱧᱟ᱾ ᱴᱷᱟᱱᱰᱤ ᱤᱭᱟᱹᱛᱮ ᱯᱩᱨᱟᱹ ᱦᱟᱞᱚᱛ ᱠᱷᱟᱨᱟᱯ ᱪᱟᱵᱟᱣ ᱠᱟᱱᱟ᱾ ᱟᱨ ᱫᱷᱟᱱᱵᱟᱫᱽ ᱨᱮᱫᱚ ᱤᱱᱟᱹᱜ ᱠᱩᱣᱟᱥᱟ ᱫᱚ ᱵᱟᱹᱱᱩᱜᱼᱟ, ᱴᱷᱟᱱᱰᱟ ᱦᱚᱸ ᱱᱚᱰᱮ ᱫᱚ ᱤᱱᱟᱹᱜ ᱵᱟᱝ ᱟᱴᱠᱟᱨᱚᱜ ᱠᱟᱱᱟ᱾ ᱟᱨ ᱮᱱᱟᱱ ᱫᱚ ᱠᱟᱯᱷᱤ ᱡᱟᱫᱟ ᱴᱷᱟᱱᱰᱤ ᱜᱮ ᱵᱩᱡᱷᱟᱹᱜ ᱠᱟᱱ ᱛᱟᱦᱮᱸᱜᱼᱟ ᱚᱱᱛᱮ ᱥᱴᱮᱥᱚᱱ ᱨᱮᱫᱚ᱾ ᱱᱤᱛ ᱫᱚᱵᱚᱱ ᱪᱟᱞᱟᱜᱼᱟ ᱥᱴᱮᱥᱚᱱ ᱠᱷᱚᱱ ᱵᱟᱦᱨᱮ, ᱚᱴᱳ ᱠᱚᱵᱚᱱ ᱥᱟᱵᱟ᱾ ᱱᱚᱣᱟ ᱠᱤᱛᱟᱹᱵ ᱦᱟᱛᱟᱣ ᱦᱩᱭᱮᱱᱟ᱾ ᱱᱤᱛ ᱫᱚ ᱨᱩᱢ ᱨᱮ ᱥᱮᱴᱮᱨ ᱦᱩᱭᱱᱟ᱾ ᱚᱨ ᱯᱷᱤᱨ ᱛᱮᱦᱮᱧ ᱫᱚ ᱢᱳᱥᱚᱢ ᱠᱟᱯᱷᱤ ᱡᱟᱫᱟ ᱪᱮᱧᱡᱽ ᱦᱩᱭ ᱠᱟᱱ ᱛᱟᱦᱮᱸᱜᱼᱟ ᱟᱨ ᱠᱟᱯᱷᱤ ᱡᱟᱫᱟ ᱠᱩᱣᱟᱥᱟ ᱦᱚᱸ ᱛᱟᱦᱮᱸᱜᱼᱟ᱾ ᱟᱨ ᱵᱤᱦᱟᱨ ᱠᱮ ᱛᱩᱞᱱᱟ ᱢᱮ ᱡᱷᱟᱲᱠᱷᱚᱸᱰ ᱫᱚ ᱤᱧ ᱴᱷᱟᱱᱰᱟ ᱫᱚ ᱵᱟᱹᱧ ᱵᱩᱡᱷᱟᱹᱣ ᱞᱮᱫᱟ, ᱞᱮᱠᱤᱱ ᱵᱤᱦᱟᱨ ᱫᱚ ᱠᱩᱪ ᱡᱟᱫᱟ ᱜᱮ ᱴᱷᱟᱱᱰᱟ ᱛᱟᱦᱮᱸᱜᱼᱟ᱾ ᱚᱨ ᱯᱷᱤᱨ ᱱᱚᱰᱮ ᱫᱚ ᱜᱟᱯᱟ ᱵᱟᱦᱨᱮ ᱛᱮ ᱩᱰᱩᱠ ᱦᱩᱭᱩᱜᱼᱟ ᱨᱩᱢ ᱠᱷᱚᱱ, ᱛᱟᱵ ᱦᱟᱢ ᱯᱟᱛᱟ ᱪᱟᱞᱟᱜᱼᱟ ᱠᱤ ᱥᱟᱭᱟᱫ ᱦᱮᱡ ᱟᱠᱟᱱᱟ ᱡᱚ ᱟᱵᱷᱤ ᱦᱟᱨ ᱥᱴᱮᱴ ᱨᱮ ᱜᱟᱭᱤᱰᱞᱟᱭᱤᱱᱥ ᱠᱚ ᱪᱟᱹᱞᱩ ᱠᱮᱫᱟ ᱠᱤ ᱢᱚᱛᱞᱚᱵ ᱠᱤ ᱡᱚ ᱯᱟᱦᱞᱮ ᱠᱳᱨᱳᱱᱟ ᱦᱮᱡ ᱠᱟᱱ ᱛᱟᱦᱮᱸᱜᱼᱟ, ᱚᱱᱠᱟ ᱜᱮ ᱥᱟᱭᱟᱫ ᱱᱚᱣᱟ ᱨᱮᱭᱟᱜ ᱦᱚᱸ ᱠᱩᱪ ᱞᱚᱠᱠᱷᱚᱱ ᱦᱩᱭᱩᱜ ᱠᱟᱱᱟ᱾ ᱛᱚ ᱵᱤᱦᱟᱨ ᱨᱮᱭᱟᱜ ᱦᱚᱸ ᱨᱟᱡᱽᱡᱚ ᱥᱣᱟᱥᱛᱷ ᱡᱚ ᱥᱚᱢᱤᱛᱤ ᱢᱮᱱᱟᱜᱼᱟ, ᱚᱱᱟ ᱨᱮ ᱟᱡ ᱥᱟᱭᱟᱫ ᱟᱨᱴᱤᱠᱮᱞ ᱤᱧ ᱧᱮᱞ ᱠᱮᱫᱟ ᱟᱨ ᱥᱟᱭᱟᱫ ᱚᱱᱟ ᱨᱮ ᱡᱚ ᱞᱮᱴᱟᱨ ᱛᱟᱦᱮᱸᱜᱼᱟ, ᱚᱱᱟ ᱨᱮᱦᱚᱸ ᱠᱚ ᱮᱢ ᱠᱟᱫ ᱛᱟᱦᱮᱸ ᱱᱤᱭᱩᱡᱽ ᱠᱤ ᱱᱚᱝᱠᱟ ᱱᱚᱝᱠᱟ ᱥᱟᱭᱟᱫ ᱦᱳ ᱵᱷᱤ ᱥᱟᱠᱛᱟ ᱦᱮ᱾ ᱟᱫᱚ ᱚᱱᱟᱛᱮ ᱟᱵᱚ ᱢᱚᱛᱞᱚᱵ ᱠᱤ ᱠᱷᱩᱫ ᱚᱱᱟ ᱨᱮᱥᱯᱚᱱᱥ ᱵᱚᱱ ᱦᱟᱛᱟᱣᱟ ᱟᱨ ᱢᱚᱛᱞᱚᱵ ᱠᱤ ᱡᱟᱫᱟ ᱠᱨᱟᱣᱩᱰ ᱡᱟᱭᱜᱟ ᱨᱮ ᱵᱟᱵᱚᱱ ᱪᱟᱞᱟᱜᱼᱟ, ᱡᱟᱫᱟ ᱵᱷᱤᱲ ᱨᱮ ᱵᱟᱵᱚᱱ ᱪᱟᱞᱟᱜᱼᱟ᱾ ᱚᱨ ᱯᱷᱤᱨ ᱢᱚᱛᱞᱚᱵ ᱠᱤ ᱞᱳᱜᱳ ᱠᱮ ᱥᱟᱛᱷ ᱩᱴᱷᱱᱟ ᱵᱮᱴᱷᱱᱟ ᱛᱷᱚᱲᱟ ᱵᱚᱱ ᱠᱚᱢᱟ᱾ ᱚᱨ ᱢᱚᱛᱞᱚᱵ ᱠᱤ ᱴᱷᱟᱱᱰᱟ ᱠᱚ ᱡᱟᱫᱟ ᱵᱟᱲᱦᱟᱜ ᱠᱟᱱᱟ, ᱚᱱᱟᱛᱮ ᱟᱵᱚ ᱠᱷᱩᱫ ᱨᱮᱭᱟᱜ ᱥᱮᱯᱴᱤ ᱵᱚᱱ ᱫᱚᱦᱚᱭᱟ᱾ ᱚᱨ ᱢᱚᱛᱞᱚᱵ ᱠᱤ ᱠᱚᱢ ᱥᱮ ᱠᱚᱢ ᱜᱮ ᱵᱟᱦᱨᱮ ᱥᱮᱫ ᱵᱚᱱ ᱩᱰᱩᱠᱚᱜᱼᱟ᱾ ᱡᱮᱭᱥᱮ ᱢᱚᱛᱞᱚᱵ ᱠᱤ ᱵᱟᱠᱚ ᱢᱮᱱᱟ, ᱥᱩᱨᱩ ᱠᱟ ᱴᱷᱟᱱᱰᱟ ᱞᱟᱥᱴ ᱠᱟ ᱴᱷᱟᱱᱰᱟ, ᱚᱱᱟ ᱫᱚ ᱟᱵᱚᱣᱟᱜ ᱦᱚᱲᱢᱚ ᱨᱮ ᱦᱟᱫ ᱥᱮ ᱡᱟᱫᱟ ᱤᱯᱷᱮᱠᱴᱟ᱾ ᱛᱚ ᱚᱱᱟ ᱠᱷᱚᱱ ᱵᱟᱪᱞᱟᱣ ᱠᱟᱛᱮ ᱵᱚᱱ ᱛᱟᱦᱮᱱᱟ᱾ ᱟᱜᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱟᱵᱥᱠᱨᱟᱭᱤᱵ ᱯᱮ᱾ ᱟᱨ ᱤᱧ ᱦᱚᱸ ᱟᱜᱟᱨ ᱤᱧᱟᱹᱜ ᱠᱩᱪ ᱤᱧᱟᱹᱜ ᱵᱷᱤᱰᱤᱭᱳ ᱨᱮ ᱧᱟᱢ ᱟᱯᱮ ᱠᱟᱹᱢᱤ, ᱛᱚ ᱤᱧ ᱠᱚᱢᱮᱱᱴ ᱨᱮ ᱞᱟᱹᱭᱟᱹᱧ ᱯᱮ᱾ ᱟᱨ ᱛᱷᱚᱲᱟ ᱞᱮᱝᱜᱩᱭᱮᱡᱽ ᱨᱮᱭᱟᱜ ᱢᱮᱱᱟᱜᱼᱟ ᱯᱨᱚᱵᱞᱮᱢ, क्योंकि मतलब कि हमको संथाली उतना परफेक्टली नहीं आता है, इसलिए हम हिंदी से आप मतलब कि अच्छा से हम कन्वर्सेशन कर लेते हैं, लेकिन फिर भी ᱤᱧ ᱫᱚᱧ ᱠᱟᱹᱱᱟᱹᱧ ᱦᱚᱲ ᱦᱚᱯᱚᱱ, ᱚᱱᱟᱛᱮ ᱠᱟᱯᱷᱤ ᱤᱧᱟᱹᱜ ᱵᱷᱤᱰᱤᱭᱳ ᱨᱮᱫᱚᱧ ᱥᱳᱪᱟᱣ ᱫᱟ ᱠᱤ ᱥᱟᱱᱛᱟᱲ ᱨᱮᱜᱮᱧ ᱵᱟᱛᱟ᱾ ᱫᱷᱤᱨᱮ ᱫᱷᱤᱨᱮ ᱥᱟᱱᱟᱢ ᱦᱩᱭᱩᱜᱼᱟ᱾ ᱴᱷᱤᱠ ᱜᱮᱭᱟ, ᱟᱜᱞᱮ ᱫᱤᱱ᱾